ᱦᱟᱭᱨᱮ ᱠᱚᱲᱟ ᱠᱚ, ᱦᱟᱭᱨᱮ ᱠᱚᱲᱟ ᱠᱚ᱾ ᱩᱱᱠᱩ ᱫᱚ ᱟᱹᱰᱤ ᱪᱷᱚᱡ ᱠᱚᱲᱟ ᱠᱟᱱ ᱛᱟᱞᱮᱭᱟ ᱠᱚ, ᱟᱹᱰᱤ ᱵᱟᱭᱟᱨ ᱠᱚᱲᱟ ᱠᱟᱱ ᱛᱟᱞᱮᱭᱟ ᱠᱚ᱾ ᱚᱠᱚᱭ ᱠᱚ ᱡᱩᱫᱤ ᱯᱮ ᱞᱟᱜᱟᱣ ᱯᱮ ᱠᱷᱟᱡ ᱠᱩᱲᱤ ᱠᱚ, ᱩᱥᱟᱹᱨᱟ ᱛᱮ ᱠᱚᱢᱮᱱᱴ ᱯᱮ, ᱤᱧ ᱞᱟᱜᱟᱣ ᱤᱧ ᱢᱮᱱᱛᱮ᱾ ᱪᱷᱳᱴᱟ ᱰᱚᱱ, ᱟᱞᱮ ᱵᱟᱞᱮ ᱡᱚᱢ ᱠᱮᱫᱟ, ᱪᱮᱫ ᱞᱮᱠᱟ ᱚᱸᱰᱮᱢ ᱤᱭᱟᱹ ᱜᱮᱨ ᱴᱩᱠᱨᱟᱹ ᱠᱮᱫᱟ ᱞᱟᱦᱟᱨᱮ? ᱚᱥᱚ ᱚᱸᱰᱮ ᱠᱷᱚᱱ ᱩᱰᱩᱠᱚᱜ ᱢᱮ, ᱩᱰᱩᱠᱚᱜ ᱢᱮ᱾ ᱡᱚᱞᱫᱤ ᱵᱚᱞ ᱪᱚ᱾ ᱜᱟᱭᱥ, ᱤᱧ ᱞᱟᱦᱟ ᱨᱮ ᱡᱚᱢ ᱠᱮᱫᱟ, ᱛᱟᱨ ᱢᱟᱱᱮ ᱤᱧ ᱞᱮᱵᱲᱟ ᱜᱮᱭᱟ᱾ ᱦᱟᱭ, ᱡᱚᱦᱟᱨ ᱜᱮ᱾ ᱮ ᱥᱟᱞᱟ, ᱤᱭᱟᱹ ᱛᱮᱞᱮ ᱦᱮᱡ ᱠᱟᱱᱟ, ᱵᱩᱨᱩ ᱛᱮᱞᱮ ᱦᱮᱡ ᱠᱟᱱᱟ᱾ ᱫᱮᱡᱚᱜ ᱠᱟᱱᱟᱞᱮ, ᱟᱹᱰᱤ ᱪᱮᱛᱟᱱ ᱞᱮ ᱫᱮᱡ ᱠᱟᱱᱟ, ᱞᱟᱸᱜᱟ ᱪᱟᱵᱟᱣ ᱠᱟᱱᱟᱞᱮ, ᱟᱨ ᱞᱮ ᱫᱮᱡᱚᱜ ᱵᱟᱹᱠᱤ ᱢᱮᱱᱟᱜ ᱠᱟᱫᱟ᱾ ᱟᱨ ᱦᱟᱱᱛᱮ ᱧᱮᱞ ᱯᱮ, ᱵᱮᱲᱟ ᱤᱭᱟᱹ ᱠᱚ, ᱪᱮᱫ ᱠᱚ ᱢᱮᱛᱟᱜᱼᱟ, ᱜᱩᱣᱟᱦᱟᱴᱤ ᱥᱤᱴᱤ ᱠᱚ ᱦᱟᱱᱛᱮ᱾ ᱟᱨ ᱪᱮᱛᱟᱱ ᱪᱟᱞᱟᱣ ᱠᱟᱛᱮ ᱟᱯᱮ ᱟᱨᱦᱚᱸᱧ ᱩᱫᱩᱜ ᱯᱮᱭᱟ ᱦᱟᱸᱜ᱾ ᱪᱚᱯᱚᱡ᱾ ᱮᱭ, ᱡᱩᱫᱤ ᱪᱮᱢᱮᱧ ᱠᱚ ᱧᱟᱢ ᱞᱮᱠᱷᱟᱡ, ᱴᱷᱤᱠ ᱞᱟᱜᱟ ᱵᱚᱱ ᱞᱟᱜᱟᱭᱮᱭᱟ᱾ ᱱᱚᱜᱼᱚᱭ ᱪᱮᱫ ᱠᱚ ᱢᱮᱛᱟᱜᱼᱟ, ᱟᱹᱰᱤ ᱪᱮᱛᱟᱱ ᱨᱟᱠᱟᱵ ᱦᱩᱭᱩᱜ ᱠᱟᱱ ᱛᱟᱞᱮᱭᱟ, ᱟᱹᱰᱤ ᱫᱟᱬᱟᱱ ᱠᱟᱱᱟ᱾ ᱟᱫᱚ ᱢᱟ ᱧᱮᱞᱚᱜ ᱠᱟᱱ ᱜᱮᱭᱟᱞᱮ ᱪᱮᱫ ᱦᱩᱭᱩᱜ ᱠᱟᱱᱟ ᱦᱟᱸᱜ, ᱵᱟᱝ ᱦᱩᱭᱩᱜ ᱠᱟᱱᱟ᱾ ᱥᱩᱠᱨᱤ ᱠᱚ, ᱥᱤᱢ ᱠᱚ ᱪᱮᱫ ᱞᱮᱠᱟ ᱢᱮᱱᱟᱜ ᱯᱮᱭᱟ? ᱤᱭᱟᱹ ᱛᱚᱯᱟᱜ ᱵᱟᱲᱟᱭ ᱫᱟᱯᱮ ᱥᱮ ᱵᱟᱝ? ᱤᱭᱟᱹ ᱠᱚ, ᱤᱭᱟᱹ ᱦᱩᱲᱩ ᱠᱚ, ᱚᱲᱟᱜ ᱠᱚᱯᱮ ᱡᱚᱢ ᱠᱩᱢᱵᱽᱲᱩ ᱵᱟᱲᱟᱭ ᱫᱟ ᱥᱮ ᱵᱟᱝ? ᱥᱮᱛᱟ ᱠᱚ ᱞᱟᱜᱽᱲᱟ ᱥᱮᱛᱟ ᱞᱮᱠᱟ ᱯᱮ ᱪᱟᱞᱟᱣ ᱵᱟᱲᱟᱭ ᱠᱟᱱᱟ ᱥᱮ ᱵᱟᱝ? ᱟᱠᱟ ᱦᱟᱱᱛᱮ ᱠᱚ ᱯᱮ᱾ ᱟᱨ ᱫᱷᱩᱣᱟᱹ ᱠᱚ ᱛᱩᱫ ᱮᱱ ᱛᱤᱧ ᱜᱮᱭᱟ ᱵᱚᱞᱮ᱾ ᱦᱟᱱᱮ ᱤᱭᱟᱹ ᱴᱟᱣᱩᱱ ᱧᱮᱞ ᱠᱚᱯᱮ, ᱦᱳᱭ, ᱧᱮᱞ ᱯᱮ, ᱧᱮᱞ ᱯᱮ᱾ ᱦᱤᱡᱩᱜ ᱠᱟᱱᱟ ᱦᱟᱱᱛᱮ ᱵᱩᱨᱩ ᱥᱮᱫ, ᱚᱠᱟ ᱠᱚᱨᱮ ᱞᱮ ᱪᱟᱞᱟᱜ ᱠᱟᱱᱟ, ᱟᱫᱚ ᱞᱮ ᱧᱮᱞ ᱟᱹᱜᱩᱭᱟ᱾ ᱛᱤᱱᱟᱹᱜ ᱞᱮ ᱫᱟᱲᱮᱭᱟᱜᱼᱟ, ᱟᱯᱮ ᱞᱮ ᱩᱫᱩᱜ ᱯᱮ ᱞᱟᱹᱜᱤᱫ ᱞᱮ ᱠᱩᱨᱩᱢᱩᱴᱩᱭᱟ, ᱟᱨ ᱵᱟᱞᱮ ᱫᱟᱲᱮᱭᱟᱜᱼᱟ ᱫᱚ ᱵᱟᱞᱮ ᱫᱟᱲᱮᱭᱟᱜᱼᱟ ᱮᱱᱛᱮᱫ᱾ ᱮᱱᱦᱚᱸ ᱟᱞᱮ ᱜᱩᱣᱟᱦᱟᱴᱤ ᱞᱮ ᱮᱠᱥᱯᱞᱳᱨ ᱞᱟᱹᱜᱤᱫ ᱞᱮ ᱠᱩᱨᱩᱢᱩᱴᱩᱭᱟ, ᱢᱮᱱᱠᱷᱟᱱ ᱰᱟᱦᱟᱨ ᱫᱚ ᱵᱟᱞᱮ ᱧᱮᱞ ᱠᱟᱫᱟ, ᱰᱟᱦᱟᱨ ᱢᱟ ᱢᱩᱪᱟᱹᱫ ᱢᱩᱪᱟᱹᱫ ᱞᱮᱠᱟ ᱧᱮᱞᱚᱜ ᱠᱟᱱ᱾ ᱚᱱᱛᱮ ᱚᱠᱟ ᱥᱮᱫ ᱰᱟᱦᱟᱨ ᱫᱚ ᱵᱩᱡᱷᱟᱹᱣ ᱵᱟᱹᱱᱩᱜ ᱠᱟᱫᱟ᱾ ᱪᱟᱞᱟᱜ ᱠᱟᱱᱟ, ᱨᱩᱣᱟᱹᱲᱚᱜ ᱟᱞᱮ ᱵᱚᱞᱮ᱾ ᱨᱩᱣᱟᱹᱲᱚᱜ ᱟᱞᱮ ᱵᱚᱞᱮ᱾ ᱠᱮᱱᱥᱮᱞ, ᱪᱟᱞᱟᱜ ᱠᱮᱱᱥᱮᱞ, ᱦᱟᱱᱛᱮ ᱨᱮ ᱵᱚᱞᱮ ᱞᱚᱞᱚ ᱫᱟᱜ ᱠᱚ ᱧᱩ ᱦᱚᱪᱚ ᱞᱮᱭᱟ ᱟᱨ ᱠᱚ ᱢᱟᱱᱮ ᱟᱨ ᱞᱮ ᱨᱩᱣᱟᱹᱲᱚᱜ ᱵᱚᱞᱮ᱾ ᱟᱹᱰᱤ ᱞᱚᱥ, ᱵᱟᱞᱮ ᱯᱩᱨᱟᱹᱣ ᱫᱟᱲᱮᱭᱟᱫᱟ᱾ ᱟᱞᱮᱭᱟᱜ ᱚᱠᱟᱴᱟᱜ ᱥᱟᱯᱱᱟ ᱛᱟᱦᱮᱸ ᱠᱟᱱ, ᱥᱟᱯᱱᱟ ᱫᱚ ᱢᱩᱪᱟᱹᱫ ᱮᱱᱟ ᱚᱸᱰᱮ ᱜᱮ᱾ ᱟᱫᱚ ᱫᱮᱞᱟ ᱮᱱᱮ ᱤᱧ ᱥᱟᱶᱛᱮ ᱛᱟᱦᱮᱸ ᱦᱟᱛᱟᱲᱚᱜ ᱯᱮ ᱢᱤᱫ ᱜᱷᱟᱹᱲᱤ, ᱦᱟᱱᱛᱮ ᱪᱮᱫ ᱞᱮᱠᱟ ᱪᱮᱫ ᱠᱟᱱᱟ ᱵᱟᱝ ᱠᱟᱱᱟ ᱟᱯᱮ ᱡᱚᱛᱚ ᱩᱫᱩᱜ ᱯᱮ ᱞᱟᱹᱜᱤᱫ ᱤᱧ ᱠᱩᱨᱩᱢᱩᱴᱩᱭᱟ᱾ ᱦᱟᱭᱨᱮ ᱠᱚᱲᱟ ᱠᱚ, ᱦᱟᱭᱨᱮ ᱠᱚᱲᱟ ᱠᱚ᱾ ᱩᱱᱠᱩ ᱫᱚ ᱟᱹᱰᱤ ᱪᱷᱚᱡ ᱠᱚᱲᱟ ᱠᱟᱱ ᱛᱟᱞᱮᱭᱟ ᱠᱚ, ᱟᱹᱰᱤ ᱵᱟᱭᱟᱨ ᱠᱚᱲᱟ ᱠᱟᱱ ᱛᱟᱞᱮᱭᱟ ᱠᱚ᱾ ᱚᱠᱚᱭ ᱠᱚ ᱡᱩᱫᱤ ᱯᱮ ᱞᱟᱜᱟᱣ ᱯᱮ ᱠᱷᱟᱡ ᱠᱩᱲᱤ ᱠᱚ, ᱩᱥᱟᱹᱨᱟ ᱛᱮ ᱠᱚᱢᱮᱱᱴ ᱯᱮ, ᱤᱧ ᱞᱟᱜᱟᱣ ᱤᱧ ᱢᱮᱱᱛᱮ᱾ ᱟᱨ ᱩᱥᱟᱹᱨᱟ ᱛᱮ ᱟᱯᱮ ᱞᱟᱹᱜᱤᱫ ᱤᱧ ᱯᱷᱤᱠᱥᱟ᱾ ᱡᱟᱴᱟ ᱫᱚ ᱟᱹᱰᱤ ᱪᱚᱴᱯᱚᱴᱟ ᱠᱚᱲᱟ ᱠᱟᱱ ᱛᱟᱞᱮᱭᱟ᱾ ᱦᱳᱭ, ᱚᱠᱚᱭᱴᱟᱜ ᱪᱷᱚᱴᱯᱚᱴᱟ ᱠᱩᱲᱤ ᱠᱚ ᱢᱮᱱᱟᱜ ᱠᱚᱯᱮ ᱠᱷᱟᱡ, ᱪᱮᱫ ᱠᱚ ᱢᱮᱛᱟᱜᱼᱟ, ᱟᱯᱮ ᱞᱟᱹᱭ ᱯᱮ, ᱦᱳᱭ, ᱟᱨ ᱠᱚᱢᱮᱱᱴ ᱯᱮ, ᱟᱨ ᱠᱚᱢᱮᱱᱴ ᱨᱮᱜᱮ ᱟᱯᱮᱧ ᱯᱷᱤᱠᱥ ᱟᱯᱮᱭᱟ᱾ ᱠᱷᱚᱲᱫᱟ ᱠᱟᱱᱟᱭ, ᱞᱮᱵᱮᱫ ᱛᱟᱭ ᱢᱮ ᱢᱤᱫ ᱫᱷᱟᱣ, ᱢᱤᱫ ᱫᱚᱢ ᱨᱮ, ᱢᱤᱫ ᱫᱚᱢ ᱞᱮᱵᱮᱫ ᱛᱟᱭ ᱠᱷᱟᱡ, ᱢᱤᱫ ᱫᱚᱢ ᱨᱮ ᱦᱟᱸᱰᱮ ᱛᱤᱭᱟᱹᱜᱟᱭ ᱢᱟ᱾ ᱢᱤᱫ ᱫᱚᱢ ᱞᱮᱵᱮᱫ ᱛᱟᱭ ᱠᱷᱟᱡ, ᱢᱤᱫ ᱫᱚᱢ ᱨᱮ ᱟᱠᱟ ᱦᱟᱸᱰᱮ, ᱢᱤᱫ ᱫᱚᱢᱮ ᱜᱤᱛᱤᱡ ᱞᱮᱱᱠᱷᱟᱱ ᱦᱟᱸᱰᱮ ᱠᱷᱟᱡ ᱦᱟᱸᱰᱮ ᱛᱤᱭᱟᱹᱜᱟᱭ᱾ ᱦᱟᱭᱨᱮ, ᱟᱫᱚ ᱪᱮᱫ ᱞᱮᱠᱟ ᱧᱮᱞᱚᱜ ᱠᱟᱱᱟ? ᱴᱟᱣᱩᱱ ᱫᱚ ᱵᱟᱭ ᱧᱮᱞᱚᱜ ᱠᱟᱱ ᱢᱚᱡᱽ ᱛᱮᱢᱟ, ᱦᱟᱭ ᱨᱮ ᱥᱮᱛᱟ ᱵᱚᱦᱚᱜ᱾ ᱳᱭ, ᱢᱟ ᱜᱟᱞᱢᱟᱨᱟᱜ ᱢᱮ, ᱥᱟᱞᱟ ᱪᱩᱸᱫᱷᱩ ᱠᱟᱱᱟᱭ ᱟᱢ᱾ ᱪᱩᱸᱫᱷᱩ ᱠᱟᱱᱟᱢ? ᱚᱱᱟ ᱞᱟᱹᱜᱤᱫ ᱮᱢ ᱦᱮᱡ ᱠᱟᱱᱟ ᱟᱞᱮ ᱥᱟᱶᱛᱮ? ᱟᱞᱮ ᱞᱟᱹᱜᱤᱫ? ᱟᱞᱮ ᱥᱟᱶᱛᱮ? ᱟᱨᱮ, ᱟᱢ ᱵᱟᱹᱦᱩ ᱠᱟᱱ ᱛᱟᱢᱟ, ᱟᱢ ᱱᱚᱰᱮ ᱜᱮ ᱟᱹᱜᱩ ᱠᱟᱭ ᱢᱮ, ᱦᱳᱭ᱾ ᱱᱚᱰᱮ ᱜᱮ? ᱟᱨ ᱡᱟᱹᱛ ᱠᱟᱱᱟᱢ, ᱱᱚᱰᱮ ᱜᱮᱞᱮ ᱵᱟᱯᱞᱟ ᱠᱟᱢᱟ, ᱢᱤᱫ ᱛᱮ ᱛᱟᱦᱮᱱ ᱵᱮᱱ, ᱥᱮᱛᱟ ᱵᱚᱦᱚᱜ᱾ ᱚᱠᱟ ᱫᱟᱫᱟᱞ ᱠᱟᱱᱟᱢ ᱞᱟᱦᱟ ᱞᱟᱦᱟ? ᱟᱞᱮ ᱢᱤᱫ ᱛᱮ ᱱᱚᱰᱮ ᱢᱮᱱᱟᱜ ᱠᱟᱜ ᱞᱮᱭᱟ, ᱟᱞᱮ ᱫᱚ ᱪᱮᱫ ᱠᱚ ᱢᱮᱛᱟᱜᱼᱟ, ᱟᱞᱮ ᱫᱚ ᱵᱟᱝ ᱜᱟᱞᱢᱟᱨᱟᱜ ᱥᱟᱱᱟᱭᱮᱫ ᱞᱮᱭᱟ ᱵᱚᱞᱮ, ᱟᱢ ᱛᱮᱢ ᱜᱟᱞᱢᱟᱨᱟᱜᱼᱟ᱾ ᱢᱤᱫ ᱛᱮ᱾ ᱪᱮᱫ ᱵᱞᱚᱜ ᱵᱷᱤᱰᱤᱭᱳ? ᱫᱮᱞᱟ ᱦᱟᱱᱛᱮ, ᱚᱠᱟ ᱥᱮᱫ ᱯᱮ ᱪᱟᱞᱟᱜ ᱠᱟᱱᱟ? ᱚᱱᱮᱢ ᱞᱟᱸᱜᱟᱭᱮᱱ? ᱠᱤᱱ ᱦᱤᱡᱩᱜ ᱠᱟᱱᱟ᱾ ᱞᱟᱸᱜᱟᱭᱮᱱ ᱠᱤᱱ ᱵᱚᱞᱮ, ᱦᱟᱱᱛᱮ ᱦᱟᱱᱛᱮ ᱨᱮ ᱢᱮᱱᱟᱜ ᱠᱟᱜ ᱠᱤᱱᱟ᱾ ᱟᱨ ᱟᱞᱮ ᱞᱮ ᱪᱟᱞᱟᱣ ᱦᱤᱡᱩᱜᱼᱟ ᱞᱟᱦᱟ ᱥᱮᱫ ᱢᱤᱫ ᱜᱷᱟᱹᱲᱤᱡ, ᱛᱷᱚᱲᱟ ᱜᱟᱱ ᱞᱮ ᱫᱟᱬᱟ ᱵᱟᱲᱟ ᱟᱹᱜᱩ ᱠᱟᱜ ᱨᱮᱜᱮ᱾ ᱟᱹᱰᱤ ᱜᱟᱱ ᱦᱚᱸ ᱚᱱᱠᱟ ᱛᱮᱞᱮ ᱦᱮᱡ ᱠᱟᱱᱟ, ᱱᱚᱝᱠᱟ ᱛᱮᱫᱚ ᱵᱟᱞᱮ ᱦᱮᱡ ᱠᱟᱱᱟ, ᱚᱱᱠᱟ ᱛᱮᱞᱮ ᱥᱮᱱᱚᱜ ᱠᱟᱱᱟ᱾ ᱚᱠᱟ ᱥᱮᱫ ᱞᱮ ᱦᱮᱡ ᱠᱟᱱᱟ ᱟᱞᱮ ᱵᱟᱞᱮ ᱵᱟᱲᱟᱭᱟ, ᱟᱨ ᱞᱮ ᱦᱮᱡ ᱠᱟᱱᱟ ᱢᱩᱴᱷᱟᱹ ᱛᱮ ᱛᱷᱚᱲᱟ ᱜᱟᱱ ᱞᱮ ᱥᱟᱨᱵᱷᱮ ᱤᱫᱤᱭᱮᱫᱟ ᱵᱚᱞᱮ ᱪᱮᱫ ᱞᱮᱠᱟ, ᱪᱮᱫ ᱞᱮᱠᱟ ᱵᱟᱝ᱾ ᱜᱩᱣᱟᱦᱟᱴᱤ ᱵᱩᱨᱩ ᱡᱟᱭᱜᱟ᱾ ᱞᱟᱦᱟ ᱚᱱᱠᱟ ᱛᱮᱞᱮ ᱪᱟᱞᱟᱜᱼᱟ, ᱦᱟᱱᱛᱮ ᱛᱮᱞᱮ ᱩᱰᱩᱠᱼᱟ ᱦᱟᱸᱜ, ᱚᱱᱮ ᱵᱩᱨᱩ ᱠᱚᱨᱮ ᱜᱚᱴᱟ ᱚᱲᱟᱜ ᱦᱟᱱᱮ ᱦᱟᱱᱛᱮ ᱚᱱᱟ ᱠᱚᱨᱮ᱾ ᱵᱟᱯᱮ ᱧᱮᱞ ᱵᱟᱲᱟ ᱠᱟᱫᱟ ᱯᱟᱥᱮᱡ ᱟᱯᱮ ᱜᱩᱣᱟᱦᱟᱴᱤ ᱨᱮ ᱵᱩᱨᱩ ᱢᱮᱱᱟᱜ ᱠᱟᱫᱟ ᱢᱮᱱᱛᱮ, ᱟᱫᱚᱧ ᱩᱫᱩᱜ ᱟᱯᱮ ᱠᱟᱱᱟ᱾ ᱟᱨ ᱩᱱᱠᱩ ᱠᱚᱲᱟ ᱵᱟᱨᱭᱟ ᱠᱚᱲᱟ ᱫᱚ ᱵᱟᱹᱜᱤ ᱦᱚᱴᱚ ᱠᱟᱜ ᱠᱤᱱᱟᱞᱮ᱾ ᱱᱚᱜᱼᱚᱭ᱾ ᱵᱟᱝ, ᱦᱟᱱᱛᱮ ᱰᱟᱦᱟᱨ ᱵᱟᱹᱱᱩᱜ ᱨᱮᱦᱚᱸ ᱪᱮᱫ, ᱱᱤᱭᱟᱹ ᱫᱚ ᱪᱮᱫ ᱪᱟᱞᱟᱜ ᱠᱟᱱᱟ ᱱᱤᱭᱟᱹ ᱫᱚ ᱛᱚᱵᱮ? ᱰᱟᱦᱟᱨ ᱵᱟᱹᱱᱩᱜ ᱯᱮ ᱞᱟᱹᱭᱫᱟ, ᱪᱮᱫ ᱞᱮᱠᱟᱱ ᱰᱟᱦᱟᱨ ᱵᱟᱹᱱᱩᱜ ᱞᱟᱹᱭ ᱠᱮᱫᱟ? ᱟᱞᱮ ᱮᱱᱦᱚᱸ ᱪᱟᱞᱟᱜ ᱜᱮᱭᱟᱞᱮ, ᱰᱟᱦᱟᱨ ᱵᱟᱹᱱᱩᱜ ᱨᱮᱦᱚᱸ ᱞᱮ ᱥᱮᱱᱚᱜᱼᱟ᱾ ᱩᱱᱠᱩ ᱫᱚ ᱤᱭᱟᱹ ᱠᱚ ᱧᱟᱢ ᱮᱫᱟ, ᱯᱟᱭᱤᱯ ᱞᱟᱭᱤᱱ ᱛᱮ ᱫᱟᱜ ᱠᱚ ᱧᱟᱢ ᱮᱫᱟ᱾ ᱵᱟᱠᱷᱟᱡ ᱫᱚ᱾ ᱪᱚᱯᱚ, ᱦᱚᱸᱜᱼᱚ ᱱᱤᱭᱟᱹ ᱰᱟᱦᱟᱨ ᱛᱮ ᱦᱚᱸᱜᱼᱚᱭ ᱰᱟᱦᱟᱨ ᱞᱮ ᱟᱫ ᱪᱟᱵᱟ ᱠᱟᱜ᱾ ᱰᱟᱦᱟᱨ ᱞᱮ ᱟᱫ ᱪᱟᱵᱟ ᱠᱮᱫᱟ ᱟᱨ ᱮᱱᱛᱮ ᱨᱮᱦᱚᱸ ᱟᱞᱮ ᱞᱮ ᱤᱭᱟᱹ ᱠᱟᱱᱟ᱾ ᱮᱴᱟᱜ ᱥᱮᱫ ᱤᱫᱤᱭᱮᱫ ᱵᱚᱱᱟ ᱚᱠᱚᱭ ᱨᱟᱦᱩᱞ᱾ ᱦᱳᱭ᱾ ᱮᱴᱟᱜ ᱥᱮᱫ ᱤᱫᱤᱭᱮᱫ ᱞᱮ ᱛᱟᱦᱮᱱᱟ, ᱟᱫᱚ ᱚᱱᱠᱟ ᱛᱮᱞᱮ ᱪᱟᱞᱟᱜᱼᱟ᱾ ᱵᱟᱹᱵᱩ, ᱵᱟᱹᱵᱩ᱾ ᱤᱧ ᱫᱚᱧ ᱢᱮᱱᱮᱫ ᱠᱟᱱ ᱛᱟᱦᱮᱸᱫ ᱜᱮᱭᱟ, ᱩᱱᱤᱴᱟᱜ ᱠᱟᱱ ᱜᱮᱭᱟ, ᱟᱫᱚ ᱵᱟᱯᱮ ᱵᱩᱡᱷᱟᱹᱣ᱾ ᱟᱞᱮ ᱢᱤᱫᱴᱮᱡ ᱫᱚᱠᱟᱱ ᱨᱮᱞᱮ ᱦᱮᱡ ᱠᱟᱱᱟ, ᱟᱞᱮ ᱪᱮᱫ ᱞᱮ ᱡᱚᱢᱟ ᱦᱟᱸᱜ ᱵᱟᱞᱮ ᱵᱟᱲᱟᱭᱟ᱾ ᱵᱩᱸᱫᱤ ᱞᱟᱹᱰᱩ᱾ ᱨᱚᱥᱜᱩᱞᱞᱟ, ᱨᱚᱥᱜᱩᱞᱞᱟ᱾ ᱫᱳ, ᱪᱷᱳᱲᱟ ᱰᱚᱱ᱾ ᱛᱷᱚᱲᱟ ᱫᱚ ᱫᱩ ᱠᱚᱴᱟ ᱢᱮ᱾ ᱛᱷᱚᱲᱟ ᱫᱚ ᱟᱞᱮ ᱵᱟᱞᱮ ᱡᱚᱢ ᱠᱮᱫᱟ, ᱪᱮᱫ ᱞᱮᱠᱟ ᱢᱟᱱᱮᱢ ᱤᱭᱟᱹ ᱜᱮᱨ ᱴᱩᱠᱨᱟᱹ ᱠᱮᱫᱟ ᱞᱟᱦᱟᱨᱮ? ᱚᱥᱚ ᱚᱸᱰᱮ ᱠᱷᱚᱱ ᱩᱰᱩᱠᱚᱜ ᱢᱮ᱾ ᱩᱰᱩᱠ ᱢᱮ᱾ ᱦᱟᱭ ᱜᱟᱭᱥ, ᱤᱧ ᱞᱟᱦᱟ ᱨᱮ ᱡᱚᱢ ᱠᱮᱫᱟ, ᱛᱟᱨ ᱢᱟᱱᱮ ᱤᱧ ᱞᱮᱵᱲᱟ ᱜᱮᱭᱟ᱾ ᱵᱷᱟᱭ, ᱟᱢ ᱵᱚᱞᱮ ᱞᱮᱵᱲᱟ ᱜᱮᱭᱟ᱾ ᱟᱨ ᱨᱚᱝᱜᱚ? ᱦᱟᱯᱮ ᱟᱨ ᱢᱤᱫᱴᱮᱡ ᱵᱟᱝ ᱦᱮᱡ ᱠᱟᱱᱟ᱾ ᱦᱩᱭᱩᱜ ᱜᱮᱭᱟ᱾ ᱦᱩᱭᱩᱜ ᱜᱮᱭᱟ ᱡᱚᱛᱚ ᱦᱚᱲ᱾ ᱢᱟ ᱛᱚᱵᱮ ᱱᱚᱜᱼᱚᱭ ᱱᱤᱛᱚᱜ ᱡᱚᱛᱚ ᱦᱚᱲ ᱞᱮ ᱤᱭᱟᱹᱭᱮᱫᱟ, ᱟᱞᱮ ᱠᱚ ᱮᱢᱟᱫ ᱞᱮᱭᱟ, ᱱᱤᱛᱚᱜ ᱫᱚ ᱡᱚᱛᱚ ᱦᱚᱲ ᱞᱮ ᱵᱷᱤᱲᱟᱹᱜᱼᱟ᱾ ᱢᱟ ᱛᱚᱵᱮ ᱵᱷᱤᱲᱟᱹᱜ ᱛᱟᱵᱚᱱ ᱯᱮ᱾ ᱮᱭ, ᱟᱯᱮ, ᱟᱯᱮ, ᱮᱭ, ᱱᱚᱢᱚ ᱞᱟᱦᱟᱭ ᱯᱮᱭᱟ᱾ ᱮᱭ, ᱡᱚᱢ ᱫᱟᱞᱮ ᱞᱮ ᱮᱦᱚᱵ ᱡᱟᱛᱨᱟ᱾ ᱞᱟᱦᱟ ᱨᱮ ᱡᱟᱛᱨᱟ ᱴᱷᱤᱠ ᱠᱟᱫᱟ ᱠᱚ, ᱪᱮᱫ ᱱᱚᱢᱚ? ᱤᱧ ᱰᱚᱵᱚᱜ ᱞᱟᱹᱜᱤᱫ᱾ ᱦᱮᱸ᱾ ᱥᱤᱯᱤ ᱵᱚᱸᱜᱟ, ᱩᱛᱩ ᱵᱚᱸᱜᱟ, ᱯᱤᱴᱷᱟᱹ ᱵᱚᱸᱜᱟ᱾ ᱟᱢᱮᱱ᱾ ᱟᱢᱮᱱ᱾ ᱱᱚᱜᱼᱚᱭ ᱡᱚᱢ ᱵᱷᱟᱜᱟᱣ ᱠᱟᱛᱮ ᱟᱞᱮ ᱞᱮ ᱩᱰᱩᱠᱚᱜ ᱠᱟᱱᱟ ᱟᱨ ᱪᱟᱞᱟᱜ ᱠᱟᱱᱟᱞᱮ᱾ ᱛᱷᱚᱲᱟ ᱜᱟᱱ ᱦᱚᱭ ᱵᱚᱞᱮ ᱠᱚ ᱡᱚᱢ ᱮᱫᱟ ᱱᱩᱠᱩ ᱠᱚᱲᱟ ᱠᱚ᱾ 15 ᱟᱨ ᱞᱚᱞᱚ ᱫᱟᱜ 15 ᱴᱟᱠᱟ ᱥᱮ 10 ᱴᱟᱠᱟ? ᱟᱨ ᱪᱮᱫ ᱞᱮᱠᱟ ᱯᱮ ᱟᱹᱭᱠᱟᱹᱣ ᱠᱮᱫᱟ ᱵᱷᱤᱰᱤᱭᱳ, ᱠᱚᱢᱮᱱᱴ ᱨᱮ ᱞᱟᱹᱭ ᱛᱟᱵᱚᱱ ᱯᱮ᱾ ᱵᱟᱭ ᱵᱟᱭ, ᱡᱚᱭ ᱦᱤᱱᱫ᱾